ᱤᱱᱟᱹ ᱦᱤᱞᱳᱜ ᱠᱚᱱᱚᱠ ᱱᱤᱭᱩᱡᱽ ᱨᱮ ᱵᱟᱨᱭᱟ ᱥᱴᱳᱨᱤ ᱞᱚᱵᱚ ᱦᱟᱸᱥᱫᱟ ᱤᱫᱤ ᱠᱟᱛᱮᱫ ᱥᱮᱱ ᱮᱱᱟ᱾ ᱡᱟᱦᱟᱸ ᱥᱴᱳᱨᱤ ᱦᱩᱱᱟᱹᱝ ᱱᱩᱠᱩ ᱢᱟᱪᱮᱫ ᱠᱚᱣᱟᱜ ᱫᱩᱠ ᱦᱟᱨᱠᱮᱛ, ᱚᱠᱟ ᱞᱮᱠᱟ ᱛᱟᱲᱟᱢ ᱠᱟᱛᱮᱫ ᱠᱚ ᱦᱮᱡ ᱮᱱᱟ, ᱚᱱᱟ ᱥᱴᱳᱨᱤ ᱥᱮᱱ ᱠᱚᱜᱼᱟ ᱵᱟᱨᱭᱟ᱾ ᱠᱤᱱᱛᱩ ᱞᱚᱵᱚ ᱚᱱᱟ ᱴᱷᱟᱶ ᱛᱮ ᱦᱮᱡ ᱮᱱ ᱠᱷᱟᱹᱛᱤᱨ ᱢᱟᱪᱮᱫ ᱠᱚᱣᱟᱜ ᱫᱩᱠ ᱚᱢᱤᱴ ᱮᱱᱟ᱾ ᱟᱨ ᱤᱱᱟᱹ ᱦᱤᱞᱳᱜ ᱟᱡ ᱠᱟᱛᱷᱟᱭ ᱮᱢ ᱟᱠᱟᱫᱼᱟ, ᱤᱧ ᱵᱟᱲᱟᱭ ᱠᱮᱜᱼᱟᱹᱧ, ᱟᱡ ᱠᱟᱛᱷᱟᱭ ᱮᱢ ᱟᱠᱟᱫᱼᱟ, ᱡᱩᱫᱤ ᱱᱩᱠᱩ ᱤᱫᱤ ᱠᱟᱛᱮᱫ ᱢᱚᱭᱩᱨᱵᱷᱚᱸᱡᱽ ᱵᱚᱱᱫ ᱦᱩᱭᱩᱜᱼᱟ, ᱮᱱᱠᱷᱟᱱ ᱤᱧ 50,000 ᱦᱚᱲᱤᱧ ᱡᱟᱣᱨᱟ ᱠᱚᱣᱟ᱾ ᱦᱤᱡᱩᱜ ᱠᱟᱱ ᱢᱚᱝᱜᱚᱞᱵᱟᱨ ᱵᱚᱱᱫ ᱦᱚᱦᱚ ᱟᱠᱟᱱᱟ᱾ ᱞᱚᱵᱚ ᱦᱟᱸᱥᱫᱟᱜ ᱨᱮᱱ ᱯᱷᱮᱱ ᱯᱷᱚᱞᱳᱭᱤᱝ ᱛᱤᱱᱟᱹᱜ? 50,000ᱚᱜ ᱠᱟᱱᱟ ᱠᱚ, ᱪᱮ ᱵᱟᱹᱲᱛᱤᱜ ᱠᱟᱱᱟ ᱠᱚ, ᱪᱮ ᱠᱚᱢᱚᱜ ᱠᱟᱱᱟ ᱠᱚ, ᱚᱱᱟ ᱧᱮᱞ ᱨᱮᱵᱚ ᱛᱟᱦᱮᱱᱟ᱾ ᱥᱟᱱᱟᱢ ᱠᱚ ᱡᱚᱦᱟᱨ, ᱤᱧ ᱵᱚᱥᱚᱱᱛᱚ ᱥᱚᱨᱮᱱ ᱟᱨ ᱟᱯᱮ ᱯᱮ ᱧᱮᱞᱮᱫᱼᱟ ᱟᱹᱫᱤᱢ ᱱᱤᱭᱩᱡᱽ᱾ ᱤᱧ ᱛᱮᱦᱮᱧ ᱚᱱᱠᱟᱱ ᱠᱟᱛᱷᱟ ᱤᱫᱤ ᱠᱟᱛᱮᱫ ᱨᱚᱯᱚᱲ ᱥᱟᱱᱟᱧ ᱠᱟᱱᱟ, ᱡᱟᱦᱟᱸ ᱫᱚ 2 ᱪᱟᱸᱫᱚ ᱦᱩᱭᱮᱱᱟ ᱥᱟᱱᱛᱟᱲ ᱥᱚᱢᱟᱡᱽ, ᱵᱟᱝᱢᱟ ᱥᱟᱱᱛᱟᱲ ᱢᱤᱰᱤᱭᱟ, ᱪᱮ ᱩᱲᱤᱥᱥᱟ ᱨᱮ, ᱢᱚᱭᱩᱨᱵᱷᱚᱸᱡᱽ ᱨᱮ ᱪᱚᱨᱪᱟ ᱨᱮ ᱢᱮᱱᱟᱜᱼᱟ᱾ 2 ᱪᱟᱸᱫᱚ ᱫᱚ ᱱᱚᱣᱟ ᱠᱷᱟᱹᱛᱤᱨ ᱟᱵᱚ ᱡᱟᱹᱛᱤ, ᱥᱟᱶᱛᱟ ᱟᱨ ᱥᱚᱢᱟᱡᱽ ᱠᱷᱟᱹᱛᱤᱨ ᱡᱟᱦᱟᱸᱭ ᱠᱚ ᱪᱷᱩᱴᱟᱹᱣ ᱟᱹᱜᱩᱜ ᱠᱟᱱ ᱛᱟᱦᱮᱸᱫ, ᱟᱵᱚᱣᱟᱜ ᱟᱲᱟᱝ ᱛᱮ, ᱟᱵᱚᱣᱟᱜ ᱚᱞ ᱛᱮ, ᱟᱵᱚᱣᱟᱜ ᱨᱚᱲ ᱛᱮ ᱡᱟᱦᱟᱸᱭ ᱠᱟᱹᱡ ᱠᱟᱹᱡ ᱜᱤᱫᱽᱨᱟᱹ ᱠᱚᱠᱚ ᱪᱮᱫ ᱟᱹᱜᱩᱭᱮᱫ ᱠᱚ ᱛᱟᱦᱮᱸᱫ, ᱩᱱᱠᱩ ᱯᱨᱚᱛᱤ ᱱᱟᱦᱟᱪᱟᱨ ᱦᱩᱭ ᱟᱠᱟᱱᱟ᱾ ᱚᱱᱟ ᱠᱚ ᱤᱫᱤ ᱠᱟᱛᱮᱫ ᱪᱟᱞᱟᱣᱮᱱ ᱚᱠᱴᱳᱵᱚᱨ ᱨᱮᱱᱟᱝ 12 ᱛᱟᱹᱨᱤᱠᱷ ᱠᱷᱚᱱ ᱵᱟᱨᱤᱯᱟᱫᱟ ᱨᱮᱱᱟᱜ ᱰᱤᱯᱤᱥᱤ ᱚᱯᱷᱤᱥ ᱥᱟᱢᱱᱟ ᱨᱮ ᱨᱮᱦᱲᱟ ᱨᱮᱠᱚ ᱫᱩᱲᱩᱵ ᱞᱮᱱᱟ 34 ᱫᱤᱱ, ᱢᱤᱫ ᱪᱟᱸᱫᱚ ᱠᱷᱚᱱ ᱵᱟᱹᱲᱛᱤ᱾ ᱮᱱᱛᱮ ᱨᱮᱦᱚᱸ ᱳᱰᱤᱥᱟ ᱥᱚᱨᱠᱟᱨ ᱪᱮ ᱢᱚᱭᱩᱨᱵᱷᱚᱸᱡᱽ ᱡᱤᱞᱟ ᱯᱨᱚᱥᱟᱥᱚᱱ ᱟᱠᱚᱣᱟᱜ ᱠᱟᱛᱷᱟ ᱵᱟᱝ ᱠᱚ ᱟᱸᱡᱚᱢ ᱞᱮᱜᱼᱟ᱾ ᱚᱱᱟ ᱠᱷᱟᱹᱛᱤᱨ ᱛᱮ 15 ᱱᱚᱵᱷᱮᱢᱵᱚᱨ, ᱡᱟᱦᱟᱸ ᱫᱚ ᱡᱟᱦᱟᱸ ᱡᱟᱭᱜᱟ ᱨᱮ ᱩᱱ ᱡᱚᱜᱤᱡ ᱥᱤᱮᱢ ᱟᱨ ᱱᱤᱛᱚᱜᱤᱡ ᱥᱤᱮᱢ ᱱᱚᱵᱤᱱ ᱯᱚᱴᱱᱟᱭᱮᱠ ᱟᱠᱚ ᱞᱟᱹᱜᱤᱫ ᱛᱮ 100ᱴᱤ ᱯᱳᱥᱴ ᱰᱤᱠᱞᱟᱨ ᱞᱮᱜᱼᱟ, ᱟᱨ ᱩᱱ ᱡᱚᱜᱤᱡ ᱢᱚᱭᱩᱨᱵᱷᱚᱸᱡᱽ ᱡᱤᱞᱟ ᱠᱚᱞᱮᱠᱴᱚᱨ, ᱱᱤᱛᱚᱜᱤᱡ 5T ᱥᱚᱪᱤᱵᱽ, ᱩᱱᱤ ᱡᱟᱦᱟᱸ ᱡᱟᱭᱜᱟ ᱠᱷᱚᱱᱮ ᱰᱤᱠᱞᱟᱨ ᱞᱮᱜᱼᱟ, ᱢᱮᱱᱫᱚ ᱨᱟᱭᱨᱚᱝᱯᱩᱨ ᱨᱮᱭᱟᱜ ᱯᱩᱠᱷᱩᱨᱤᱭᱟᱹ ᱠᱷᱚᱱ, ᱚᱱᱟ ᱡᱟᱭᱜᱟ ᱠᱷᱚᱱ ᱥᱚᱦᱤᱫ ᱵᱤᱨᱥᱟ ᱢᱩᱱᱰᱟ ᱛᱤᱠᱤᱱᱟᱜ ᱡᱟᱱᱟᱢ ᱫᱤᱱ ᱦᱤᱞᱳᱜ ᱠᱷᱚᱱ ᱛᱟᱲᱟᱢ ᱛᱟᱲᱟᱢ ᱛᱮ ᱨᱟᱡᱽᱜᱟᱲ ᱵᱷᱩᱵᱽᱱᱮᱥᱚᱨ ᱱᱚᱵᱤᱱ ᱱᱤᱵᱟᱥ ᱥᱟᱞᱟᱜ ᱧᱟᱯᱟᱢ ᱠᱚ ᱚᱰᱚᱠ ᱞᱮᱱᱟ᱾ ᱱᱚᱵᱤᱱ ᱱᱤᱵᱟᱥ ᱵᱟᱝᱢᱟ ᱵᱷᱩᱵᱽᱱᱮᱥᱚᱨ ᱥᱮᱴᱮᱨᱚᱜ ᱨᱮ 28 ᱫᱤᱱ ᱞᱟᱜᱟᱣ ᱠᱚᱣᱟ ᱟᱨ 28 ᱫᱤᱱ ᱨᱮ 500 ᱠᱤᱞᱳᱢᱤᱴᱟᱨ ᱠᱚ ᱛᱟᱲᱟᱢ ᱞᱮᱜᱼᱟ᱾ ᱟᱨ ᱱᱚᱣᱟ 500 ᱠᱤᱞᱳᱢᱤᱴᱟᱨ ᱨᱮ 12 ᱛᱟᱹᱨᱤᱠᱷ ᱧᱤᱫᱟᱹ ᱠᱚ ᱥᱮᱴᱮᱨ ᱞᱮᱱᱟ ᱵᱟᱦᱟ ᱯᱷᱟᱨᱟᱢ᱾ ᱟᱨ ᱱᱚᱣᱟ ᱵᱟᱦᱟ ᱯᱷᱟᱨᱟᱢ ᱛᱮᱜᱮ ᱧᱤᱫᱟᱹ ᱠᱚ ᱵᱟᱥᱟ ᱞᱮᱱᱟ᱾ ᱥᱮᱛᱟᱜ ᱡᱟᱦᱟᱸᱭ ᱢᱤᱫᱴᱟᱝ ᱵᱞᱚᱜᱚᱨ, ᱤᱱᱴᱟᱨᱱᱮᱥᱱᱟᱞ ᱵᱞᱚᱜᱚᱨ ᱱᱤᱡᱮ ᱠᱚᱭ ᱞᱟᱹᱭᱩᱜ ᱠᱟᱱᱟ, ᱟᱯᱷᱨᱤᱠᱟ ᱫᱤᱥᱚᱢ ᱜᱚᱴᱟᱭ ᱫᱟᱬᱟ ᱟᱠᱟᱜᱼᱟ, ᱟᱨ ᱱᱤᱡᱮ ᱠᱚ ᱤᱱᱴᱟᱨᱱᱮᱥᱱᱟᱞ ᱵᱞᱚᱜᱚᱨ ᱮ ᱞᱟᱹᱭᱩᱜ ᱠᱟᱱᱟ᱾ ᱡᱟᱦᱟᱸᱭ ᱡᱮ ᱱᱤᱡᱚᱨᱟᱜ ᱡᱟᱹᱛᱤ ᱥᱟᱶᱛᱟ ᱞᱚᱯᱚᱜ ᱠᱟᱱᱟ, ᱚᱱᱟ ᱠᱚ ᱵᱟᱝ ᱛᱩᱱᱠᱷᱤ ᱛᱚᱞᱟᱥ ᱠᱟᱛᱮ ᱮᱴᱟᱜ ᱦᱚᱲᱟᱜ ᱡᱤᱱᱤᱥ ᱛᱩᱱᱠᱷᱤ ᱛᱚᱞᱟᱥ ᱵᱟᱠᱷᱨᱟ ᱵᱟᱦᱨᱮ ᱫᱤᱥᱚᱢᱮ ᱥᱮᱱᱚᱜ ᱠᱟᱱᱟ᱾ ᱚᱱᱟ ᱢᱟ ᱱᱟᱯᱟᱭ ᱠᱟᱛᱷᱟ, ᱠᱤᱱᱛᱩ ᱤᱱᱟᱹ ᱦᱤᱞᱳᱜ ᱪᱮᱫ ᱪᱤᱠᱟᱹ ᱟᱠᱟᱱᱟ, ᱚᱱᱟ ᱤᱫᱤ ᱠᱟᱛᱮ ᱵᱚ ᱪᱚᱨᱪᱟᱭᱟ᱾ ᱤᱱᱟᱹ ᱦᱤᱞᱳᱜ, ᱢᱮᱱᱫᱚ 12 ᱛᱟᱹᱨᱤᱠᱷ, ᱥᱳᱢᱵᱟᱨ ᱦᱤᱞᱳᱜ ᱵᱟᱦᱟ ᱯᱷᱟᱨᱟᱢ, ᱵᱷᱩᱵᱽᱱᱮᱥᱚᱨ ᱨᱮᱭᱟᱜ ᱵᱟᱦᱟ ᱯᱷᱟᱨᱟᱢ ᱨᱮᱠᱚ ᱵᱟᱥᱟ ᱞᱮᱱᱟ᱾ ᱚᱱᱟ ᱴᱷᱟᱶ ᱛᱮ ᱟᱹᱰᱤ ᱟᱫᱚᱨ ᱛᱮ, ᱱᱟᱯᱟᱭ ᱛᱮ ᱢᱟᱪᱮᱫ ᱠᱚ ᱟᱨ ᱚᱱᱟ ᱵᱟᱦᱟ ᱯᱷᱟᱨᱟᱢ ᱨᱤᱱ ᱜᱟᱶᱛᱟ ᱠᱚ, ᱵᱟᱝᱢᱟ ᱚᱸᱰᱮ ᱨᱤᱱ ᱢᱟᱹᱡᱷᱤ ᱢᱚᱬᱮ ᱦᱚᱲ ᱠᱚ ᱟᱡ ᱠᱚ ᱦᱚᱦᱚᱣᱟᱫᱮ ᱛᱟᱦᱮᱸᱫ ᱡᱮ ᱱᱩᱠᱩ ᱢᱟᱪᱮᱫ ᱠᱚᱣᱟᱜ ᱠᱤᱪᱷᱤ ᱪᱚᱨᱪᱟ ᱧᱚᱜᱟᱭ ᱟᱨ ᱟᱞᱮᱭᱟᱜ ᱦᱚᱸ ᱱᱚᱣᱟ ᱵᱟᱦᱟ ᱯᱷᱟᱨᱟᱢ ᱵᱚᱥᱛᱤ ᱠᱷᱚᱱ ᱠᱚ ᱞᱟᱜᱟᱭᱮᱫ ᱞᱮ ᱫᱚ, ᱟᱞᱮᱭᱟᱜ ᱦᱚᱸ ᱠᱤᱪᱷᱤ ᱪᱚᱨᱪᱟ ᱦᱤᱡᱩᱜᱼᱟ᱾ ᱠᱤᱱᱛᱩ ᱱᱚᱰᱮ ᱫᱩᱠ ᱨᱮᱭᱟᱜ ᱠᱟᱛᱷᱟ, ᱤᱱᱟᱹ ᱦᱤᱞᱳᱜ ᱪᱮᱫ ᱞᱮᱠᱟ ᱟᱡ ᱫᱩᱠ ᱠᱚ ᱡᱟᱱᱟᱣ ᱠᱟᱱᱟ, ᱚᱱᱟ ᱠᱟᱹᱴᱤᱡ ᱵᱚᱱ ᱧᱮᱞ ᱧᱚᱜᱟ᱾ ᱟᱪᱪᱷᱟ, ᱵᱟᱦᱟ ᱯᱷᱟᱨᱟᱢ ᱴᱚᱞᱟ ᱟᱵᱚ ᱯᱟᱦᱴᱟ ᱠᱷᱚᱱ ᱟᱹᱰᱤ ᱜᱟᱱ ᱦᱟᱞ ᱪᱟᱯ ᱨᱮ ᱢᱮᱱᱟᱜ ᱞᱮᱭᱟ᱾ ᱟᱞᱮ ᱠᱚ ᱱᱚᱰᱮ ᱠᱚ ᱞᱟᱜᱟᱭᱮᱫ ᱞᱮᱭᱟ᱾ ᱟᱹᱵᱤᱱᱟᱜ ᱜᱚᱲᱚ ᱦᱚᱸ ᱟᱹᱰᱤ ᱢᱟᱨᱟᱝ ᱢᱮᱱᱟᱜᱼᱟ᱾ ᱦᱚᱞᱟ ᱵᱤᱥᱥᱚ ᱥᱚᱛᱩ ᱠᱤᱱ ᱦᱮᱡ ᱞᱮᱱᱟ, ᱠᱮᱱᱫᱨᱚ ᱢᱚᱱᱛᱨᱤ᱾ ᱟᱨ ᱱᱟᱦᱟᱜ ᱱᱩᱠᱩ ᱜᱚᱢᱠᱮ ᱢᱟ ᱛᱟᱲᱟᱢ ᱛᱟᱲᱟᱢ ᱛᱮ ᱟᱹᱵᱤᱱ ᱞᱮᱠᱟ ᱡᱟᱦᱟᱸ ᱞᱮᱠᱟ ᱟᱯᱷᱨᱤᱠᱟ ᱵᱤᱱ ᱥᱮᱱ ᱮᱱᱟ᱾ ᱦᱚᱞᱟᱧ ᱟᱸᱡᱚᱢ ᱠᱮᱜᱼᱟ, ᱛᱚ ᱦᱚᱞᱟ ᱟᱸᱡᱚᱢ ᱥᱚᱨᱟ ᱢᱟᱱᱮ ᱠᱟᱛᱷᱟ ᱵᱟᱹᱧ ᱟᱸᱡᱚᱢ ᱯᱩᱨᱟᱹᱣ ᱞᱮᱫ, ᱢᱮᱛᱟᱜ ᱵᱟᱝ ᱤᱧ ᱥᱮᱱᱚᱜ ᱜᱮ᱾ ᱱᱮᱛᱟᱨ ᱟᱹᱰᱤ ᱠᱚᱭᱚᱜ ᱧᱚᱜ ᱵᱤᱱ ᱥᱮ᱾ ᱡᱟᱦᱟᱸ ᱵᱟᱨᱮᱛᱮ ᱟᱯᱮ ᱯᱮ ᱢᱟᱱᱮ ᱯᱮ ᱚᱱᱟ ᱛᱷᱟᱹᱨᱤ ᱨᱮᱜᱮ ᱛᱤᱸᱜᱩ ᱠᱤᱱ ᱯᱮ᱾ ᱚᱱᱟ ᱥᱟᱵ᱾ ᱜᱟᱱ ᱠᱚ ᱠᱷᱚᱱ ᱠᱤᱱ ᱦᱮᱡ ᱟᱠᱟᱱᱟ, ᱚᱱᱟ ᱦᱤᱥᱟᱹᱵ ᱛᱮ ᱵᱮᱥ ᱴᱷᱤᱠ ᱦᱳᱭ, ᱟᱹᱨᱩᱵ ᱠᱤᱱ ᱯᱮ᱾ ᱡᱟᱸᱜᱟ ᱫᱷᱩᱲᱤ ᱠᱚ᱾ ᱦᱳᱭ᱾ ᱟᱡ ᱜᱮ ᱩᱱᱟᱹᱜ ᱟᱫᱚᱨ ᱠᱟᱛᱮᱫ, ᱩᱱᱟᱹᱜ ᱫᱩᱞᱟᱹᱲ ᱟᱛᱮ ᱠᱚ ᱫᱟᱨᱟᱢ ᱟᱹᱜᱩ ᱠᱮᱫᱮᱭᱟ, ᱡᱟᱸᱜᱟ ᱠᱚ ᱟᱹᱨᱩᱵ ᱠᱮᱫᱮᱭᱟ, ᱫᱩᱲᱩᱵ ᱠᱮᱫᱮᱭᱟ ᱠᱚ᱾ ᱢᱮᱱᱠᱷᱟᱱ ᱟᱡᱟᱜ ᱵᱞᱚᱜᱤᱝ ᱨᱮᱫᱚ ᱚᱱᱟ ᱠᱚ ᱫᱚ ᱵᱟᱭ ᱴᱷᱟᱶᱟᱫᱼᱟ᱾ ᱟᱨ ᱡᱚᱛᱚ ᱠᱷᱚᱱ ᱫᱩᱠ ᱨᱮᱭᱟᱜ ᱠᱟᱛᱷᱟ ᱫᱚ ᱱᱚᱣᱟ ᱠᱟᱱᱟ, ᱚᱱᱟ ᱴᱷᱟᱶ ᱛᱮ ᱤᱱᱟᱹ ᱦᱤᱞᱳᱜ ᱩᱰᱤᱭᱟ ᱢᱤᱰᱤᱭᱟ ᱨᱤᱱ ᱨᱤᱯᱳᱨᱴᱚᱨ, ᱠᱚᱱᱚᱠ ᱱᱤᱭᱩᱡᱽ ᱨᱤᱱ ᱨᱤᱯᱳᱨᱴᱚᱨ, ᱩᱱᱠᱩ ᱢᱟᱪᱮᱫ ᱠᱚ ᱚᱠᱟ ᱞᱮᱠᱟ ᱫᱩᱠ ᱦᱟᱨᱠᱮᱛ ᱛᱮ ᱥᱮᱴᱮᱨ ᱞᱮᱱᱟ ᱠᱚ, ᱚᱱᱟ ᱠᱚᱵᱷᱟᱨᱮᱡᱽ ᱵᱟᱠᱷᱨᱟ ᱠᱤᱱ ᱦᱮᱡ ᱞᱮᱱᱟ᱾ ᱢᱮᱱᱠᱷᱟᱱ ᱡᱮᱛᱮᱵᱮᱲᱮ ᱞᱚᱵᱚ ᱚᱱᱟ ᱴᱷᱟᱶ ᱛᱮ ᱥᱮᱴᱮᱨ ᱮᱱᱟᱭ, ᱚᱱᱟ ᱡᱤᱱᱤᱥ ᱵᱟᱹᱜᱤ ᱠᱟᱛᱮᱫ, ᱢᱟᱪᱮᱫ ᱠᱚ ᱪᱚᱴᱨᱮ ᱪᱚᱨᱪᱟ ᱵᱟᱹᱜᱤ ᱠᱟᱛᱮᱫ, ᱡᱮᱦᱮᱛᱩ ᱤᱱᱴᱟᱨᱱᱮᱥᱱᱟᱞ ᱵᱞᱚᱜᱚᱨ ᱠᱟᱱᱟᱭ, ᱤᱱᱟᱹ ᱦᱤᱞᱳᱜ ᱠᱚᱱᱚᱠ ᱱᱤᱭᱩᱡᱽ ᱨᱮ ᱵᱟᱨᱭᱟ ᱥᱴᱳᱨᱤ ᱞᱚᱵᱚ ᱦᱟᱸᱥᱫᱟ ᱤᱫᱤ ᱠᱟᱛᱮᱫ ᱥᱮᱱ ᱮᱱᱟ᱾ ᱡᱟᱦᱟᱸ ᱥᱴᱳᱨᱤ ᱦᱩᱱᱟᱹᱝ ᱱᱩᱠᱩ ᱢᱟᱪᱮᱫ ᱠᱚᱣᱟᱜ ᱫᱩᱠ ᱦᱟᱨᱠᱮᱛ ᱚᱠᱟ ᱞᱮᱠᱟ ᱛᱟᱲᱟᱢ ᱠᱟᱛᱮᱫ ᱠᱚ ᱦᱮᱡ ᱮᱱᱟ, ᱚᱱᱟ ᱥᱴᱳᱨᱤ ᱥᱮᱱ ᱠᱚᱜᱼᱟ ᱵᱟᱨᱭᱟ᱾ ᱠᱤᱱᱛᱩ ᱞᱚᱵᱚ ᱚᱱᱟ ᱴᱷᱟᱶ ᱛᱮ ᱦᱮᱡ ᱮᱱ ᱠᱷᱟᱹᱛᱤᱨ ᱢᱟᱪᱮᱫ ᱠᱚᱣᱟᱜ ᱫᱩᱠ ᱚᱢᱤᱴ ᱮᱱᱟ᱾ ᱥᱮᱱ ᱮᱱᱟ ᱞᱚᱵᱚ ᱦᱟᱸᱥᱫᱟ ᱪᱚᱴᱨᱮ ᱥᱴᱳᱨᱤ ᱵᱟᱵᱟᱨᱭᱟ, ᱟᱨ ᱢᱤᱫᱴᱟᱝ ᱜᱮ ᱢᱟᱪᱮᱫ ᱪᱚᱴᱨᱮ ᱫᱚ ᱚᱱᱟ ᱫᱩᱠ ᱦᱟᱨᱠᱮᱛ ᱫᱚ ᱵᱟᱝ ᱯᱷᱳᱠᱟᱥ ᱞᱮᱱᱟ, ᱚᱸᱰᱮ ᱫᱚ ᱢᱤᱫ ᱥᱮᱛᱟᱜ ᱥᱴᱳᱨᱤ ᱥᱮᱱ ᱮᱱᱟ᱾ ᱥᱮᱛᱟᱜ ᱚᱠᱟ ᱞᱮᱠᱟᱛᱮ ᱛᱟᱲᱟᱢ ᱠᱮᱜᱼᱟ, ᱪᱮᱫ ᱪᱤᱠᱟᱹᱭᱮᱱᱟ ᱚᱱᱟ᱾ ᱟᱨ ᱟᱡ ᱤᱱᱟᱹᱜ ᱵᱟᱭ ᱩᱭᱦᱟᱹᱨ ᱞᱮᱜᱼᱟ ᱞᱚᱵᱚ ᱦᱟᱸᱥᱫᱟ ᱡᱮ ᱱᱩᱠᱩ ᱡᱟᱹᱛᱤ ᱥᱟᱶᱛᱟ ᱞᱟᱹᱜᱤᱫ ᱠᱚ ᱛᱟᱲᱟᱢ ᱟᱠᱟᱜᱼᱟ ᱩᱱᱟᱹᱜ ᱡᱤᱞᱤᱧ, ᱟᱨ ᱩᱱᱟᱹᱜ ᱫᱤᱱᱤᱧ ᱨᱮᱸᱜᱮᱡ ᱦᱟᱨᱠᱮᱛ ᱛᱮ ᱢᱮᱱᱟᱜ ᱠᱚᱣᱟ᱾ ᱨᱮᱸᱜᱮᱡ ᱦᱟᱨᱠᱮᱛ ᱥᱤᱥᱤᱨ ᱨᱮ 34 ᱫᱤᱱ ᱠᱚ ᱛᱟᱦᱮᱸ ᱠᱟᱱᱟ ᱵᱟᱨᱤᱯᱟᱫᱟ ᱨᱮ, ᱟᱨ 28 ᱫᱤᱱ ᱱᱩᱠᱩ ᱞᱟᱹᱜᱤᱫ 1 ᱠᱤᱞᱳᱢᱤᱴᱟᱨ, 2 ᱠᱤᱞᱳᱢᱤᱴᱟᱨ ᱥᱮ 4 ᱠᱤᱞᱳᱢᱤᱴᱟᱨ ᱱᱚᱵᱤᱱ ᱱᱤᱵᱟᱥ ᱯᱟᱣᱟᱨ ᱦᱟᱣᱩᱥ ᱪᱷᱚᱠᱚ ᱛᱮ ᱨᱤᱡ ᱛᱮ ᱵᱟᱭ ᱛᱟᱲᱟᱢ ᱫᱟᱲᱮᱭᱟᱫᱟ᱾ ᱚᱸᱰᱮ ᱠᱷᱚᱱᱮ ᱨᱩᱣᱟᱹᱲ ᱦᱮᱡ ᱮᱱᱟ᱾ ᱡᱮᱛᱮ ᱢᱤᱰᱤᱭᱟ ᱨᱮ ᱪᱚᱨᱪᱟᱭᱮᱱᱟ, ᱥᱟᱱᱛᱟᱲ ᱢᱤᱰᱤᱭᱟ ᱨᱮ ᱪᱚᱨᱪᱟᱭᱮᱱᱟ, ᱠᱟᱹᱡ ᱠᱟᱹᱡ ᱠᱞᱤᱯ ᱮ ᱯᱚᱠᱟᱣ ᱠᱮᱜᱼᱟ ᱚᱸᱰᱮ᱾ ᱥᱟᱞᱚ ᱢᱟᱨᱰᱤᱭᱟᱜ ᱠᱤᱪᱷᱤ ᱠᱞᱤᱯ ᱮ ᱯᱚᱠᱟᱣ ᱟᱠᱟᱫ, ᱡᱟᱦᱟᱸ ᱨᱮ ᱵᱤᱥᱛᱷᱟᱯᱚᱱ ᱚᱪᱚᱜ ᱠᱟᱱᱟ ᱠᱚ, ᱚᱱᱟ ᱵᱟᱠᱷᱨᱟ ᱨᱮᱦᱲᱟ ᱨᱮᱠᱚ ᱫᱩᱲᱩᱵ ᱟᱠᱟᱱᱟ, ᱟᱨ ᱢᱟᱪᱮᱫ ᱠᱚᱣᱟᱜ ᱠᱟᱹᱡ ᱠᱞᱤᱯ ᱮ ᱯᱚᱠᱟᱣ ᱟᱠᱟᱫᱼᱟ᱾ ᱟᱨᱦᱚᱸ ᱡᱮᱛᱮ ᱵᱮᱲᱮ ᱡᱳᱨ ᱮ ᱥᱚᱢᱟᱞᱳᱪᱚᱱᱟ ᱚᱪᱚᱭᱮᱱᱟ, ᱧᱤᱫᱟᱹ, ᱟᱫᱷᱟ ᱧᱤᱫᱟᱹ ᱠᱩᱞᱤ ᱠᱩᱞᱤ ᱛᱮ ᱦᱮᱡ ᱟᱠᱟᱱᱟ ᱩᱱᱠᱩ ᱢᱟᱪᱮᱫ ᱠᱚ ᱡᱟᱦᱟᱸ ᱨᱮ ᱥᱤᱥᱤᱨ ᱨᱮᱠᱚ ᱨᱟᱵᱟᱝ ᱨᱮᱠᱚ ᱜᱤᱛᱤᱡ ᱟᱠᱟᱱᱟ ᱚᱱᱟ ᱴᱷᱟᱶ ᱛᱮ᱾ ᱡᱩᱫᱤ ᱪᱚᱨᱪᱟ ᱛᱮ ᱵᱟᱝ ᱦᱮᱡ ᱠᱚᱜᱼᱟ ᱱᱚᱣᱟ ᱡᱤᱱᱤᱥ, ᱦᱩᱭᱮᱛᱚ ᱵᱟᱭ ᱨᱩᱣᱟᱹᱲ ᱦᱮᱡ ᱠᱚᱜᱼᱟ᱾ ᱟᱨ ᱚᱸᱰᱮ ᱚᱠᱟ ᱞᱮᱠᱟ ᱫᱩᱠ ᱦᱟᱨᱠᱮᱛ ᱪᱮᱫ ᱪᱤᱠᱟᱹ ᱟᱠᱟᱱᱟ, ᱚᱱᱟ ᱡᱤᱱᱤᱥ ᱦᱚᱸ ᱵᱟᱝ ᱪᱚᱨᱪᱟ ᱟᱠᱟᱱᱟ, ᱟᱹᱰᱤ ᱠᱚᱢ ᱜᱮ ᱦᱮᱡ ᱟᱠᱟᱱᱟ᱾ ᱦᱚᱸ, ᱢᱟᱱᱟᱜ ᱠᱟᱹᱱᱟᱹᱧ, ᱟᱢ ᱫᱚ ᱱᱤᱭᱩᱡᱽ ᱪᱮᱱᱮᱞ ᱫᱚ ᱵᱟᱝ ᱠᱟᱱᱟ, ᱢᱤᱫᱴᱟᱝ ᱵᱞᱚᱜᱤᱝ ᱪᱮᱱᱮᱞ ᱠᱟᱹᱱᱟᱹᱧ᱾ ᱟᱨ ᱱᱚᱣᱟ ᱦᱚᱸ ᱟᱢ ᱦᱮᱸ ᱥᱤᱠᱟᱹᱨ ᱛᱮ ᱯᱟᱲᱟᱣ ᱟᱢᱟ ᱡᱮ ᱢᱟᱨᱟᱝ ᱢᱟᱨᱟᱝ ᱵᱞᱚᱜᱚᱨ ᱠᱚ, ᱡᱟᱦᱟᱸᱭ ᱫᱚ ᱦᱤᱱᱫᱤ ᱵᱞᱚᱜᱚᱨ ᱠᱚ, ᱩᱱᱠᱩ ᱟᱠᱚ ᱵᱞᱚᱜᱤᱝ ᱢᱟᱫᱽᱫᱷᱚᱢ ᱛᱮ ᱢᱤᱫ ᱧᱤᱫᱟᱹ ᱨᱮ ᱡᱤᱱᱤᱥ ᱠᱚ ᱪᱮᱧᱡᱽ ᱫᱟᱲᱮᱭᱟᱜ ᱠᱟᱱᱟ᱾ ᱥᱴᱟᱱᱰ ᱟᱯ ᱠᱚᱢᱮᱰᱤ ᱡᱟᱦᱟᱸᱭ ᱠᱚ ᱠᱚᱨᱟᱣᱮᱫᱼᱟ, ᱠᱚᱢᱮᱰᱤᱭᱟᱱ ᱦᱚᱸ ᱡᱤᱱᱤᱥ ᱠᱚ ᱪᱮᱧᱡᱽ ᱫᱟᱲᱮᱭᱟᱜ ᱠᱟᱱᱟ ᱟᱠᱚᱣᱟᱜ ᱠᱚᱢᱮᱰᱤ ᱢᱟᱫᱽᱫᱷᱚᱢ ᱛᱮ᱾ ᱱᱚᱣᱟ ᱡᱤᱱᱤᱥ ᱡᱩᱫᱤ ᱟᱢᱮᱢ ᱪᱚᱨᱪᱟ ᱞᱮᱠᱷᱟᱱ ᱟᱢᱟᱜ ᱵᱞᱚᱜᱤᱝ ᱨᱮ, ᱵᱟᱭ ᱜᱟᱱ ᱠᱚᱜᱼᱟ? ᱛᱟᱞᱟ ᱟᱫᱷᱟ ᱧᱤᱫᱟᱹᱢ ᱥᱮᱴᱮᱨᱮᱱᱟ᱾ ᱚᱱᱟ ᱢᱟᱲᱟᱝ ᱨᱮ ᱚᱯᱤᱞ ᱦᱮᱡ ᱞᱮᱱᱟ, ᱡᱚᱜᱽᱫᱤᱥ ᱢᱩᱨᱢᱩ ᱜᱚᱢᱠᱮ ᱚᱯᱤᱞ ᱞᱮᱫᱟᱭ, ᱢᱟᱪᱮᱫ ᱠᱚ ᱨᱟᱡᱽᱜᱟᱲ ᱵᱷᱩᱵᱮᱱᱥᱚᱨ ᱨᱮ ᱨᱮᱸᱜᱮᱡ ᱛᱮᱛᱟᱝ ᱨᱮ ᱢᱮᱱᱟᱜ ᱠᱚᱣᱟ, ᱟᱠᱚ ᱜᱚᱲᱚ ᱮᱢᱟ ᱠᱚᱯᱮ᱾ ᱠᱤᱪᱷᱤ ᱥᱮᱠᱮᱱᱰ ᱨᱮᱭᱟᱜ ᱵᱷᱤᱰᱤᱭᱳ ᱛᱟᱦᱮᱸ ᱠᱟᱱᱟ, ᱚᱱᱟᱨᱮ ᱠᱤᱪᱷᱤ ᱨᱮᱦᱚᱸ ᱛᱚ ᱟᱠᱚ ᱞᱟᱹᱜᱤᱫ ᱜᱚᱲᱚ ᱦᱮᱡ ᱮᱱᱟ, ᱡᱟᱹᱥᱛᱤ ᱫᱚ ᱵᱟᱝ ᱨᱮᱦᱚᱸ ᱠᱤᱪᱷᱤ ᱨᱮᱦᱚᱸ᱾ ᱟᱨ ᱚᱱᱠᱟ ᱵᱞᱚᱜᱚᱨ ᱠᱚᱜᱮ ᱡᱩᱫᱤ ᱩᱫᱟᱦᱚᱨᱚᱱᱤᱧ ᱮᱢᱟ, ᱫᱟᱹᱭᱠᱟᱹᱧ ᱮᱢᱟ, ᱮᱱᱠᱷᱟᱱ ᱫᱚ ᱵᱟᱵᱟ ᱠᱟ ᱰᱷᱟᱵᱟ ᱦᱟᱜ ᱩᱫᱟᱦᱚᱨᱚᱱ ᱧᱮᱞ ᱢᱮ᱾ ᱢᱤᱫ ᱧᱤᱫᱟᱹ ᱨᱮ ᱩᱱᱟᱹᱜ ᱜᱟᱱ ᱯᱷᱚᱱᱰᱤᱝ ᱠᱨᱤᱭᱮᱴ ᱮᱱᱟ ᱡᱮ 5 ᱥᱴᱟᱨ ᱦᱳᱴᱮᱞ ᱮ ᱠᱷᱩᱞᱟᱹ ᱠᱮᱜᱼᱟ ᱩᱱᱤ᱾ ᱟᱨ ᱮᱴᱟᱜ ᱦᱤᱱᱫᱤ ᱵᱞᱚᱜᱚᱨ ᱠᱚ ᱧᱮᱞ ᱠᱚᱢ, ᱟᱠᱚ ᱵᱞᱚᱜᱤᱝ ᱦᱚᱛᱮ ᱛᱮ ᱚᱠᱟ ᱞᱮᱠᱟ ᱟᱠᱚᱣᱟᱜ ᱥᱚᱢᱚᱥᱥᱟ ᱫᱤᱥᱚᱢ ᱦᱚᱲ ᱴᱷᱮᱱ ᱠᱚ ᱥᱚᱫᱚᱨᱮᱜᱼᱟ᱾ ᱡᱩᱫᱤ ᱮᱴᱟᱜ ᱵᱞᱚᱜᱚᱨ ᱠᱚ ᱟᱢᱮᱢ ᱯᱷᱚᱞᱳᱭᱮᱫ ᱠᱚᱣᱟ, ᱮᱱᱠᱷᱟᱱ ᱫᱚ ᱚᱱᱟ ᱫᱚ ᱵᱮᱥ ᱴᱷᱤᱠᱮᱢ ᱵᱟᱲᱟᱭᱟ᱾ ᱟᱢ ᱦᱚᱸ ᱡᱩᱫᱤ ᱱᱚᱣᱟ ᱥᱚᱢᱟᱡᱽ ᱯᱨᱚᱛᱤ, ᱥᱟᱱᱛᱟᱲ ᱥᱚᱢᱟᱡᱽ ᱯᱨᱚᱛᱤ, ᱜᱩᱨᱩ ᱜᱚᱢᱠᱮ ᱯᱨᱚᱛᱤ, ᱟᱵᱚᱣᱟᱜ ᱚᱞᱪᱤᱠᱤ ᱯᱨᱚᱛᱤ ᱡᱩᱫᱤ ᱠᱤᱪᱷᱤ ᱫᱚᱨᱚᱫ ᱛᱟᱦᱮᱸ ᱠᱚᱜᱼᱟ, ᱮᱱᱠᱷᱟᱱ ᱱᱚᱣᱟ ᱡᱤᱱᱤᱥ ᱦᱩᱱᱟᱹᱝ ᱟᱢᱟᱜ ᱵᱞᱚᱜ ᱨᱮᱢ ᱢᱮᱥᱟ ᱠᱮᱭᱟ ᱱᱤᱦᱟᱹᱛᱤ᱾ ᱱᱤᱛᱚᱜ ᱟᱹᱰᱤ ᱡᱳᱨ ᱥᱮ ᱟᱠᱚ ᱯᱷᱟᱱᱰᱤᱝ ᱵᱟᱝᱢᱟ ᱜᱚᱲᱚ ᱥᱚᱯᱚᱦᱚᱫ ᱫᱚᱨᱠᱟᱨ, ᱚᱱᱟ ᱫᱚ ᱥᱮᱱ ᱠᱟᱛᱮᱫ ᱟᱠᱚ ᱥᱟᱞᱟᱜ ᱜᱚᱲᱚ, ᱵᱟᱝᱠᱷᱟᱱ ᱫᱚ ᱠᱤᱪᱷᱤ ᱯᱩᱭᱥᱟᱹ ᱟᱠᱟᱨ ᱛᱮ ᱨᱮᱦᱚᱸ᱾ ᱪᱤᱠᱟᱹᱛᱮ? 34 ᱫᱤᱱ ᱰᱤᱯᱤᱥᱤ ᱚᱯᱷᱤᱥ ᱥᱟᱢᱱᱟ ᱨᱮ ᱡᱮᱛᱮ ᱢᱟᱪᱮᱫ ᱠᱚ ᱛᱟᱦᱮᱸ ᱠᱟᱱᱟ, ᱚᱸᱰᱮ ᱡᱟᱦᱟᱸᱭ ᱠᱚ ᱠᱷᱚᱨᱪᱚ ᱟᱠᱟᱫᱼᱟ, 28 ᱫᱤᱱ ᱛᱟᱲᱟᱢ ᱛᱟᱲᱟᱢ ᱛᱮᱠᱚ ᱦᱮᱡ ᱮᱱᱟ, ᱠᱷᱚᱨᱪᱚ ᱟᱠᱟᱫᱼᱟ ᱠᱚ᱾ ᱟᱨ ᱟᱠᱚᱣᱟᱜ ᱫᱚᱨᱢᱟ ᱛᱤᱱᱟᱹᱜ ᱛᱟᱦᱮᱸ ᱠᱟᱱᱟ? 3200 ᱴᱟᱠᱟ᱾ ᱛᱮᱦᱮᱧ ᱥᱟᱹᱨᱤᱡ ᱛᱮ 5 ᱫᱤᱱ ᱦᱩᱭᱮᱱᱟ ᱚᱸᱰᱮ ᱢᱮᱱᱟᱜ ᱠᱚᱣᱟ᱾ ᱟᱨ ᱡᱮᱛᱮ ᱦᱚᱲ ᱜᱮᱵᱚ ᱵᱟᱰᱟᱭᱟ ᱵᱷᱩᱵᱽᱱᱮᱥᱚᱨ ᱵᱟᱡᱟᱨ ᱨᱮᱫᱚ ᱡᱮᱛᱮᱭᱟᱜ ᱠᱤᱨᱤᱧ, ᱤᱡ ᱠᱷᱚᱱ ᱮᱦᱚᱵ ᱠᱟᱛᱮ, ᱫᱟᱜ ᱠᱷᱚᱱ ᱮᱦᱚᱵ ᱠᱟᱛᱮ, ᱥᱟᱦᱮᱫ ᱵᱟᱫ ᱡᱮᱛᱮᱭᱟᱜ ᱠᱤᱨᱤᱧ ᱛᱮ ᱚᱸᱰᱮ ᱫᱚᱢ ᱛᱟᱦᱮᱱᱟ᱾ ᱟᱠᱚ ᱴᱷᱮᱱ ᱴᱟᱠᱟ ᱯᱩᱭᱥᱟᱹ ᱡᱮᱛᱮᱭᱟᱜ ᱪᱟᱵᱟ ᱦᱩᱭ ᱟᱠᱟᱱᱟ᱾ ᱡᱩᱫᱤ ᱪᱟᱵᱟ ᱟᱠᱟᱱᱟ, ᱮᱱᱠᱷᱟᱱ ᱟᱨ ᱛᱤᱱᱟᱹᱜ ᱫᱤᱱ ᱵᱤᱱ ᱯᱩᱭᱥᱟᱹ ᱛᱮᱠᱚ ᱥᱚᱝᱜᱷᱚᱨᱥᱚ ᱫᱟᱲᱮᱭᱟᱜᱼᱟ? ᱟᱠᱚ ᱢᱟᱱᱚᱥᱤᱠ ᱠᱚᱛᱮ ᱦᱚᱸ ᱵᱟᱹᱭ ᱵᱟᱹᱭ ᱛᱮᱠᱚ ᱰᱤᱯᱨᱮᱥ ᱤᱫᱤᱜ ᱠᱟᱱᱟ᱾ ᱟᱨ ᱵᱤᱥᱛᱤ ᱫᱤᱱ ᱚᱸᱰᱮ ᱨᱮᱦᱲᱟ ᱨᱮ ᱪᱮ ᱫᱷᱟᱨᱱᱟ ᱨᱮ ᱫᱩᱲᱩᱵ ᱦᱚᱸ ᱵᱟᱝ ᱥᱟᱱᱟᱭᱮᱫ ᱠᱚᱣᱟ᱾ ᱡᱩᱫᱤ ᱞᱚᱵᱚ ᱦᱟᱸᱥᱫᱟ ᱟᱡ ᱮ ᱚᱯᱤᱞ ᱠᱮᱭᱟ, ᱟᱡᱨᱮᱱ ᱢᱤᱱᱤᱢᱟᱢ ᱵᱷᱤᱭᱩᱡᱽ ᱦᱤᱡᱩᱜ ᱠᱟᱱ ᱛᱟᱭᱟ 1.5 ᱞᱟᱠᱷ ᱠᱷᱚᱱ 2 ᱞᱟᱠᱷ᱾ ᱟᱵᱚ ᱞᱚᱠᱷᱮ ᱜᱮᱵᱚ ᱥᱟᱵᱟ, ᱡᱩᱫᱤ ᱯᱨᱚᱛᱮᱠ ᱵᱷᱤᱭᱩᱡᱽ ᱯᱤᱪᱷᱟ ᱡᱩᱫᱤ ᱟᱡ ᱫᱣᱟᱨᱟ ᱛᱮ ᱯᱷᱟᱱᱰᱤᱝ ᱠᱨᱤᱭᱮᱴ ᱮᱱᱟ ᱢᱤᱢᱤᱫ ᱴᱟᱠᱟ, ᱮᱱᱠᱷᱟᱱ ᱞᱚᱠᱷᱮ ᱠᱷᱚᱱ 1.5 ᱞᱟᱠᱷ ᱴᱟᱠᱟ ᱠᱚ ᱧᱟᱢ ᱠᱮᱭᱟ, ᱡᱟᱦᱟᱸ ᱟᱠᱚ ᱫᱣᱟᱨᱟ ᱛᱮ 5 ᱫᱤᱱ ᱥᱚᱢᱵᱷᱚᱵᱚᱜ ᱠᱟᱱ ᱛᱟᱦᱮᱸᱫ ᱱᱚᱰᱮ ᱛᱟᱦᱮᱱ, ᱚᱱᱟ ᱦᱚᱭᱛᱳ ᱟᱨ ᱢᱤᱫ ᱦᱟᱴ ᱵᱟᱝᱠᱷᱟᱱ ᱵᱟᱨ ᱦᱟᱴ ᱜᱷᱩᱧᱪᱟᱹᱣ ᱫᱟᱲᱮ ᱠᱚᱜᱼᱟ᱾ ᱟᱨ ᱤᱱᱟᱹ ᱦᱤᱞᱳᱜ ᱟᱡ ᱠᱟᱛᱷᱟᱭ ᱮᱢ ᱟᱠᱟᱫᱼᱟ, ᱤᱧ ᱵᱟᱲᱟᱭ ᱠᱮᱜᱼᱟᱹᱧ, ᱟᱡ ᱠᱟᱛᱷᱟᱭ ᱮᱢ ᱟᱠᱟᱫᱼᱟ, ᱡᱩᱫᱤ ᱱᱩᱠᱩ ᱤᱫᱤ ᱠᱟᱛᱮᱫ ᱢᱚᱭᱩᱨᱵᱷᱚᱸᱡᱽ ᱵᱚᱱᱫ ᱦᱩᱭᱩᱜᱼᱟ, ᱮᱱᱠᱷᱟᱱ ᱤᱧ 50,000 ᱦᱚᱲᱤᱧ ᱡᱟᱣᱨᱟ ᱠᱚᱣᱟ᱾ ᱛᱚᱵᱮ ᱚᱱᱟ ᱤᱫᱤ ᱠᱟᱛᱮᱫ ᱰᱤᱥᱮᱢᱵᱚᱨ 20 ᱛᱟᱹᱨᱤᱠᱷ, ᱢᱮᱱᱢᱮ ᱢᱚᱝᱜᱚᱞᱵᱟᱨ ᱦᱤᱞᱳᱜ ᱢᱚᱭᱩᱨᱵᱷᱚᱸᱡᱽ ᱵᱚᱱᱫ ᱦᱤᱡᱩᱜ ᱠᱟᱱᱟ᱾ ᱵᱚᱱᱫ ᱠᱚ ᱦᱚᱦᱚ ᱟᱠᱟᱫᱼᱟ ᱱᱩᱠᱩ ᱢᱟᱪᱮᱫ ᱠᱚ ᱜᱚᱲᱚ ᱥᱚᱦᱚᱫ ᱨᱮ᱾ ᱰᱤᱥᱮᱢᱵᱚᱨ 20 ᱛᱟᱹᱨᱤᱠᱷ ᱦᱤᱡᱩᱜ ᱠᱟᱱ ᱢᱚᱝᱜᱚᱞᱵᱟᱨ ᱵᱚᱱᱫ ᱦᱚᱦᱚ ᱟᱠᱟᱱᱟ᱾ ᱞᱚᱵᱚ ᱦᱟᱸᱥᱫᱟᱜ ᱨᱮᱱ ᱯᱷᱮᱱ ᱯᱷᱚᱞᱳᱭᱤᱝ ᱛᱤᱱᱟᱹᱜ? 50,000ᱚᱜ ᱠᱟᱱᱟ ᱠᱚ, ᱪᱮ ᱵᱟᱹᱲᱛᱤᱜ ᱠᱟᱱᱟ ᱠᱚ, ᱪᱮ ᱠᱚᱢᱚᱜ ᱠᱟᱱᱟ ᱠᱚ, ᱚᱱᱟ ᱧᱮᱞ ᱨᱮᱵᱚ ᱛᱟᱦᱮᱱᱟ᱾ ᱟᱨ ᱟᱯᱮ ᱥᱟᱱᱟᱢ ᱫᱤᱥᱚᱢ ᱯᱮᱲᱟ ᱴᱷᱮᱱ ᱱᱤᱱᱟᱹᱜ ᱱᱮᱦᱚᱨ ᱛᱟᱦᱮᱸ ᱠᱟᱱᱟ, ᱡᱟᱦᱟᱸ ᱛᱤᱱᱟᱹᱜ ᱱᱚᱣᱟ ᱵᱷᱤᱰᱤᱭᱳ ᱵᱚ ᱧᱮᱞᱮᱜᱼᱟ, ᱟᱯᱮ ᱡᱩᱫᱤ ᱥᱚᱢᱟᱡᱽ ᱞᱟᱹᱜᱤᱫ ᱜᱚᱲᱚ ᱟᱨ ᱥᱚᱢᱟᱡᱽ ᱞᱟᱹᱜᱤᱫ ᱫᱚᱨᱚᱫ ᱢᱮᱱᱟᱜ ᱠᱷᱟᱱ, ᱢᱤᱫᱴᱟᱝ ᱯᱷᱳᱱ ᱯᱮ ᱱᱚᱢᱵᱚᱨ ᱤᱧ ᱮᱢᱮᱜᱼᱟ᱾ ᱚᱱᱟ ᱯᱷᱳᱱ ᱯᱮ ᱱᱚᱢᱵᱚᱨ ᱨᱮ ᱟᱯᱮ ᱡᱟᱦᱟᱸ ᱛᱤᱱᱟᱹᱜ ᱯᱮ ᱠᱩᱲᱟᱹᱜ ᱠᱟᱱᱟ, ᱤᱱᱟᱹᱜ ᱟᱠᱚ ᱜᱚᱲᱚ ᱥᱚᱦᱚᱫ ᱯᱮ ᱮᱢᱟ ᱠᱚᱣᱟ᱾ ᱚᱱᱟ ᱫᱚ ᱦᱩᱭᱩᱜ ᱠᱟᱱᱟ 9668041064᱾ ᱟᱨ ᱫᱚᱦᱲᱟᱧ ᱞᱟᱹᱭᱮᱜᱼᱟ, 9668041064, ᱨᱚᱢᱟᱠᱟᱱᱛᱚ ᱢᱟᱨᱰᱤ ᱜᱚᱢᱠᱮ ᱛᱤᱠᱤᱱᱟᱜ ᱱᱚᱣᱟ ᱯᱷᱳᱱ ᱯᱮ ᱱᱚᱢᱵᱚᱨ᱾ ᱟᱯᱮ ᱱᱚᱣᱟ ᱨᱮ ᱡᱟᱦᱟᱸ ᱛᱤᱱᱟᱹᱜ ᱯᱮ ᱫᱟᱲᱮᱭᱟᱜ ᱠᱟᱱᱟ, ᱤᱱᱟᱹᱜ ᱜᱚᱲᱚ ᱮᱢ ᱠᱟᱛᱮᱫ ᱱᱚᱣᱟ ᱥᱚᱢᱟᱡᱽ ᱞᱟᱹᱜᱤᱫ, ᱱᱚᱣᱟ ᱥᱚᱢᱟᱡᱽ ᱵᱟᱧᱪᱟᱣ ᱞᱟᱹᱜᱤᱫ ᱜᱚᱲᱚ ᱨᱮᱯᱮ ᱛᱟᱦᱮᱱᱟ᱾ ᱢᱟ ᱛᱚᱵᱮ ᱡᱚᱦᱟᱨ ᱜᱮ᱾